ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱪᱮᱛᱟᱱ ᱵᱟᱹᱥᱤᱭᱟᱜ ᱦᱩᱠᱩᱢ ᱞᱮᱠᱟᱛᱮ ᱛᱮᱦᱮᱧ ᱛᱟᱢᱩᱞᱯᱩᱨ ᱡᱤᱞᱟᱹ ᱵᱟᱹᱥᱤᱭᱟᱜ ᱟᱹᱭᱩᱨ ᱛᱮ ᱛᱮᱦᱮᱧ ᱱᱚᱣᱟ ᱴᱮᱵᱤᱴᱚᱞᱟ ᱟᱛᱳ ᱨᱮ ᱥᱮ ᱱᱚᱣᱟ ᱜᱩᱫᱟᱢ ᱵᱚᱥᱛᱤ ᱨᱮ ᱛᱮᱦᱮᱧ ᱦᱩᱲᱩ ᱨᱚᱦᱚᱭ ᱠᱟᱹᱢᱤ ᱦᱚᱨᱟ ᱪᱟᱞᱟᱜ ᱠᱟᱱᱟ᱾ ᱟᱨ ᱱᱚᱣᱟ ᱦᱩᱲᱩ ᱨᱚᱦᱚᱭ ᱠᱟᱹᱢᱤ ᱦᱚᱨᱟ ᱫᱚ ᱱᱚᱣᱟ ᱤᱭᱟᱹᱛᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟᱭ ᱚᱨᱟᱢ ᱟᱠᱟᱫᱼᱟ ᱡᱮ ᱥᱟᱱᱟᱢ ᱥᱟᱱᱛᱟᱲ ᱠᱚ ᱛᱟᱦᱮᱸ ᱴᱤᱠᱟᱹᱣ ᱠᱷᱟᱡ, ᱥᱟᱱᱛᱟᱲ ᱠᱚᱣᱟᱜ ᱡᱚᱢᱤ ᱡᱟᱭᱜᱟ, ᱥᱟᱱᱛᱟᱲ ᱠᱚᱣᱟᱜ ᱛᱟᱦᱮᱸ ᱴᱤᱠᱟᱹᱣ ᱩᱱᱩᱯᱨᱩᱢ ᱦᱩᱭᱩᱜ ᱠᱷᱟᱱ ᱫᱚ ᱱᱚᱣᱟ ᱦᱟᱥᱟ ᱥᱮᱫ ᱛᱮ ᱠᱟᱱᱟ᱾ ᱚᱱᱟ ᱤᱭᱟᱹᱛᱮ ᱡᱮᱢᱚᱱ ᱱᱚᱣᱟ ᱦᱟᱥᱟ ᱨᱮ ᱴᱷᱤᱠ ᱞᱮᱠᱟᱛᱮ ᱪᱟᱥᱵᱟᱥ ᱦᱩᱭᱩᱜ ᱢᱟ ᱟᱨ ᱱᱚᱣᱟ ᱦᱟᱥᱟ ᱨᱮ ᱡᱤᱣᱮᱫᱚᱜ ᱦᱚᱲ ᱠᱟᱱᱟ ᱵᱚᱱ᱾ ᱱᱚᱣᱟ ᱦᱟᱥᱟ ᱛᱩᱞᱩᱡ ᱥᱟᱱᱛᱟᱲ ᱠᱚᱣᱟᱜ ᱢᱟᱭᱟᱢ, ᱥᱟᱱᱛᱟᱲ ᱠᱚᱣᱟᱜ ᱡᱤᱣᱤ, ᱥᱟᱱᱛᱟᱲ ᱠᱚᱣᱟᱜ ᱚᱱᱛᱚᱨ ᱡᱚᱲᱟᱣ ᱢᱮᱱᱟᱜᱼᱟ᱾ ᱚᱱᱟ ᱤᱭᱟᱹᱛᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟᱭ ᱠᱩᱨᱩᱢᱩᱴᱩᱭᱮᱫ ᱠᱟᱱᱟ ᱡᱮᱢᱚᱱ ᱥᱟᱱᱛᱟᱲ ᱡᱟᱹᱛ ᱠᱚᱣᱟᱜ ᱦᱟᱥᱟ ᱮᱢᱚᱱ ᱟᱞᱚ ᱛᱟᱦᱮᱱ, ᱚᱱᱟ ᱥᱟᱱᱛᱟᱲ ᱡᱟᱹᱛ ᱠᱚᱣᱟᱜ ᱦᱟᱥᱟ ᱨᱮ ᱡᱮᱢᱚᱱ ᱪᱟᱥ ᱟᱵᱟᱫ ᱞᱟᱜᱟᱜ ᱢᱟ᱾ ᱫᱚᱥᱟᱨ ᱠᱟᱛᱷᱟ ᱦᱩᱭᱩᱜ ᱠᱟᱱᱟ, ᱥᱟᱱᱛᱟᱲ ᱡᱟᱹᱛ ᱠᱚᱫᱚ ᱢᱤᱫᱴᱮᱱ ᱪᱟᱥᱚᱜ ᱦᱚᱲ ᱠᱟᱱ ᱛᱮᱠᱚ, ᱚᱠᱟ ᱫᱚ ᱥᱚᱨᱠᱟᱨ ᱪᱟ ᱡᱚᱱᱚᱜᱳᱥᱴᱤ ᱧᱩᱛᱩᱢ ᱠᱟᱜ ᱠᱚ, ᱚᱱᱟ ᱵᱤᱨᱳᱫᱷ ᱤᱫᱤᱭᱮᱫ ᱠᱟᱱᱟ᱾ ᱟᱨ ᱱᱚᱣᱟ ᱥᱮᱫ ᱛᱮᱜᱮ ᱥᱚᱨᱠᱟᱨᱮ ᱵᱩᱡᱷᱟᱹᱣ ᱦᱚᱪᱚᱭᱮᱫᱮ ᱠᱟᱱᱟ ᱡᱮ ᱥᱟᱱᱛᱟᱲ ᱠᱚᱫᱚ ᱠᱚ ᱪᱟ ᱡᱚᱱᱚᱜᱳᱥᱴᱤ ᱫᱚᱠᱚ ᱵᱟᱝ ᱠᱟᱱᱟ, ᱮᱱᱛᱮ ᱱᱩᱠᱩ ᱫᱚ ᱠᱨᱤᱥᱤ ᱵᱷᱩᱢᱤ ᱯᱨᱚᱫᱟᱱ ᱥᱮ ᱠᱨᱤᱥᱤ ᱥᱮ ᱪᱟᱥᱚᱜ ᱪᱮᱛᱟᱱ ᱨᱮᱱ ᱦᱚᱲ ᱠᱟᱱᱟ ᱠᱚ, ᱟᱠᱚᱣᱟᱜ ᱡᱟᱭᱜᱟ ᱡᱚᱢᱤ ᱨᱮ ᱢᱮᱱᱟᱜ ᱠᱚᱣᱟ, ᱚᱱᱟ ᱥᱟᱹᱵᱤᱛᱮᱫ ᱠᱟᱱᱟ᱾ ᱛᱮᱥᱟᱨ ᱠᱟᱛᱷᱟ ᱦᱩᱭᱩᱜ ᱠᱟᱱᱟ, ᱥᱟᱱᱛᱟᱲ ᱡᱩᱣᱟᱹᱱ ᱠᱚ ᱚᱠᱚᱭ ᱠᱚ ᱦᱟᱨᱟᱜ ᱠᱟᱱ, ᱩᱱᱠᱩ ᱫᱚ ᱛᱮᱦᱮᱧ ᱚᱞᱚᱜ ᱯᱟᱲᱦᱟᱜ ᱛᱮ ᱟᱫᱚᱢ ᱫᱚ ᱵᱟᱨᱦᱮ ᱫᱤᱥᱚᱢ ᱨᱮ, ᱟᱫᱚᱢ ᱫᱚ ᱵᱟᱨᱦᱮ ᱡᱤᱞᱟᱹ ᱨᱮ, ᱟᱫᱚᱢ ᱫᱚ ᱵᱟᱨᱦᱮ ᱥᱴᱮᱴ ᱨᱮᱠᱚ ᱛᱟᱦᱮᱱ ᱠᱟᱱᱟ᱾ ᱩᱱᱠᱩ ᱡᱮᱢᱚᱱ ᱥᱚᱸᱜᱮ ᱛᱮ ᱚᱠᱚᱭ ᱫᱚ ᱥᱠᱩᱞ ᱠᱚᱞᱮᱡᱽ ᱠᱚ ᱪᱟᱞᱟᱜ ᱠᱟᱱ, ᱩᱱᱠᱩ ᱠᱚᱦᱚᱸ ᱪᱟᱥᱚᱜ ᱯᱨᱚᱛᱤ ᱵᱟᱠᱚ ᱟᱠᱚᱨᱠᱤᱛᱟ ᱥᱮ ᱪᱟᱥᱚᱜ ᱯᱨᱚᱛᱤ ᱢᱚᱱᱮ ᱡᱚᱝᱟᱜ ᱵᱟᱹᱱᱩᱜ ᱛᱟᱠᱚᱣᱟ ᱥᱮ ᱪᱟᱥᱚᱜ ᱯᱨᱚᱛᱤ ᱵᱟᱠᱚ ᱦᱚᱡᱟᱜᱟ᱾ ᱚᱱᱟᱜᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟᱭ ᱠᱩᱨᱩᱢᱩᱴᱩᱭᱮᱫ ᱠᱟᱱᱟ ᱡᱮᱢᱚᱱ ᱡᱮ ᱩᱱᱠᱩ ᱦᱟᱨᱟᱜ ᱠᱟᱱ ᱡᱩᱣᱟᱹᱱ ᱠᱩᱲᱤ ᱠᱚᱲᱟ ᱚᱠᱚᱭ ᱯᱟᱲᱦᱟᱜ ᱠᱟᱱ ᱠᱚᱞᱮᱡᱽ ᱨᱮ, ᱩᱱᱠᱩ ᱦᱚᱸ ᱡᱮᱢᱚᱱ ᱪᱟᱥᱚᱜ ᱯᱨᱚᱛᱤ ᱢᱤᱫᱴᱮᱱ ᱮᱣᱟᱨᱱᱮᱥ ᱠᱚ ᱧᱟᱢ, ᱪᱟᱥᱚᱜ ᱯᱨᱚᱛᱤ ᱢᱤᱫᱴᱮᱱ ᱦᱚᱡᱟᱜᱚᱛᱟ ᱠᱚ ᱡᱮᱢᱚᱱ ᱠᱚ ᱧᱟᱢ ᱡᱮ ᱱᱚᱣᱟ ᱪᱟᱥᱵᱟᱥ ᱫᱚ ᱟᱞᱮᱭᱟᱜ ᱟᱛᱢᱟ, ᱟᱞᱮᱭᱟᱜ ᱡᱤᱣᱤ, ᱟᱞᱮᱭᱟᱜ ᱵᱚᱥ ᱵᱩᱫᱟᱹ, ᱟᱞᱮᱭᱟᱜ ᱰᱟᱹᱰᱟᱹ ᱥᱮᱫ ᱛᱮ ᱡᱚᱲᱟᱣ ᱢᱮᱱᱟᱜᱼᱟ᱾ ᱚᱱᱟ ᱥᱮᱫ ᱛᱮ ᱡᱮᱢᱚᱱ ᱩᱱᱠᱩ ᱯᱟᱹᱴᱷᱩᱣᱟᱹ ᱠᱩᱲᱤ ᱠᱚᱲᱟ ᱦᱚᱸ ᱡᱮᱢᱚᱱ ᱪᱟᱥᱚᱜ ᱯᱨᱚᱛᱤ ᱢᱤᱫᱴᱮᱱ ᱦᱚᱡᱟᱜ ᱦᱤᱡᱩᱜ ᱟᱠᱚ, ᱦᱚᱡᱟᱜᱚᱜ ᱟᱠᱚ᱾ ᱚᱱᱟᱜᱮ ᱥᱟᱱᱛᱟᱲ ᱯᱟᱹᱴᱷᱩᱣᱟᱹ ᱥᱟᱶᱛᱟᱭ ᱠᱩᱨᱩᱢᱩᱴᱩᱭᱮᱫ ᱠᱟᱱᱟ ᱡᱮᱢᱚᱱ ᱱᱚᱣᱟ ᱟᱠᱚᱣᱟᱜ ᱚᱠᱟ ᱫᱚ ᱛᱤᱱᱟᱹᱜ ᱮᱨᱤᱭᱟ ᱢᱮᱱᱟᱜ ᱛᱟᱠᱚ, ᱚᱱᱟ ᱮᱨᱤᱭᱟ ᱠᱚ ᱡᱮᱢᱚᱱ ᱠᱚ ᱵᱩᱡᱷᱟᱹᱣ᱾ ᱚᱠᱚᱭ ᱫᱚ ᱟᱠᱚᱣᱟᱜ ᱦᱟᱥᱟ ᱵᱤᱜᱷᱟᱹ ᱵᱟᱠᱚ ᱞᱟᱹᱭ ᱫᱟᱲᱮᱭᱟᱜᱼᱟ, ᱚᱠᱚᱭ ᱫᱚ ᱟᱠᱚᱣᱟᱜ ᱦᱟᱥᱟ ᱨᱮᱭᱟᱜ ᱪᱮᱫ ᱦᱩᱲᱩ ᱠᱚ ᱪᱟᱥ ᱮᱫᱟ, ᱚᱱᱟ ᱪᱟᱥᱵᱟᱥ ᱵᱟᱠᱚ ᱞᱟᱹᱭ ᱫᱟᱲᱮᱭᱟᱜᱼᱟ᱾ ᱛᱮᱦᱮᱧᱟᱜ ᱡᱩᱜᱽ ᱨᱮᱱ ᱯᱟᱹᱴᱷᱩᱣᱟᱹ ᱠᱩᱲᱤ ᱠᱚᱲᱟ ᱚᱱᱟ ᱫᱚᱥᱟ ᱚᱠᱚᱭ ᱠᱚ ᱢᱮᱱᱟᱜ ᱥᱮ ᱡᱟᱹᱥᱛᱤ ᱜᱮ ᱚᱱᱠᱟ ᱠᱚ ᱧᱮᱞᱚᱜᱼᱟ, ᱩᱱᱠᱩ ᱠᱚ ᱦᱚᱸ ᱡᱮᱢᱚᱱ ᱱᱚᱣᱟ ᱵᱷᱤᱰᱤᱭᱳ ᱥᱮᱫ ᱛᱮ ᱥᱮ ᱱᱚᱣᱟ ᱠᱟᱹᱢᱤ ᱦᱚᱨᱟ ᱥᱮᱫ ᱛᱮ ᱡᱮᱢᱚᱱ ᱠᱚ ᱦᱚᱡᱟᱜᱚᱜ ᱟᱨ ᱠᱚ ᱦᱚᱥᱮᱛᱚᱱᱚᱜ ᱟᱨ ᱟᱠᱚᱣᱟᱜ ᱡᱟᱭᱜᱟ ᱡᱚᱢᱤ ᱨᱮ ᱡᱮᱢᱚᱱ ᱠᱚ ᱪᱟᱥ ᱟᱵᱟᱫ ᱠᱚ ᱞᱟᱜᱟᱣ᱾ ᱟᱨ ᱚᱠᱚᱭ ᱫᱚ ᱠᱚ ᱦᱩᱫᱤᱥᱮᱫ ᱠᱟᱱ ᱡᱮ ᱪᱟᱥ ᱟᱵᱟᱫ ᱫᱚ ᱵᱟᱝ, ᱛᱮᱦᱮᱧ ᱱᱚᱠᱨᱤ ᱪᱩᱠᱨᱤ ᱛᱮ ᱟᱞᱮ ᱞᱮ ᱟᱹᱥᱩᱞᱚᱜᱼᱟ, ᱢᱮᱱᱠᱷᱟᱱ ᱱᱚᱣᱟ ᱫᱷᱟᱹᱨᱛᱤ ᱨᱮ ᱛᱮᱦᱮᱧ ᱱᱚᱠᱨᱤ ᱪᱩᱠᱨᱤ ᱧᱟᱢᱚᱜ ᱫᱚ ᱟᱹᱰᱤ ᱢᱩᱥᱠᱤᱞ ᱜᱮᱭᱟ᱾ ᱟᱨ ᱟᱵᱚ ᱵᱚᱱ ᱛᱟᱦᱮᱸ ᱦᱚᱲ ᱜᱚᱴᱟ ᱫᱷᱟᱹᱨᱛᱤ ᱨᱮᱱ ᱦᱚᱲ ᱠᱚ ᱡᱟᱜᱽᱣᱟᱨᱚᱜ ᱢᱟ ᱡᱮᱢᱚᱱ, ᱥᱮ ᱜᱚᱴᱟ ᱵᱷᱟᱨᱚᱛ ᱨᱮᱱ ᱦᱚᱲ ᱠᱚ ᱡᱟᱜᱽᱣᱟᱨᱚᱜ ᱢᱟ ᱡᱮᱢᱚᱱ, ᱪᱟᱥᱵᱟᱥ ᱫᱚ ᱢᱤᱫᱴᱮᱱ ᱟᱵᱚ ᱞᱟᱹᱜᱤᱫ ᱟᱛᱢᱟ ᱵᱟᱨᱟᱵᱟᱨᱤ, ᱡᱤᱣᱤ ᱵᱟᱨᱟᱵᱟᱨᱤ ᱠᱟᱱᱟ᱾ ᱚᱱᱟ ᱤᱭᱟᱹᱛᱮ ᱡᱮᱢᱚᱱ ᱪᱟᱥᱵᱟᱥ ᱠᱟᱹᱢᱤ ᱦᱚᱨᱟ ᱫᱚ ᱟᱞᱚ ᱵᱚ ᱵᱟᱹᱜᱤ, ᱟᱨ ᱪᱟᱥᱵᱟᱥ ᱯᱨᱚᱛᱤ ᱵᱤᱜᱽᱜᱟᱱ ᱵᱷᱤᱛᱛᱤᱠ ᱡᱮᱢᱚᱱ ᱵᱚᱱ ᱪᱟᱥ, ᱟᱨ ᱚᱱᱟ ᱨᱮᱭᱟᱜ ᱛᱤᱱᱟᱹᱜ ᱡᱟᱵᱚᱛᱤᱭᱚ ᱠᱟᱹᱢᱤ ᱠᱟᱹᱥᱱᱤ ᱥᱮ ᱡᱟᱵᱚᱛᱤᱭᱚ ᱵᱮᱵᱚᱥᱛᱷᱟ ᱠᱚ ᱡᱟᱹᱨᱩᱲ ᱠᱷᱟᱱ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱥᱚᱨᱠᱟᱨ ᱛᱩᱞᱩᱡ, ᱵᱟᱝ ᱫᱚ ᱞᱳᱠᱟᱞ ᱮᱰᱢᱤᱱᱤᱥᱴᱨᱮᱴᱤᱵᱷ ᱛᱩᱞᱩᱡ, ᱵᱟᱝ ᱫᱚ ᱰᱤᱯᱟᱨᱴᱢᱮᱱᱴ ᱛᱩᱞᱩᱡ ᱦᱩᱭᱩᱜ, ᱩᱱᱠᱩ ᱛᱩᱞᱩᱡ᱾